ᱥᱟᱲᱟ ᱥᱮᱞᱮᱫ ᱡᱚᱦᱟᱨ᱾ ᱤᱧ ᱫᱚ ᱥᱟᱨᱱᱟ ᱫᱷᱚᱨᱚᱢ ᱜᱩᱨᱩ ᱪᱮᱞᱟ ᱠᱟᱹᱱᱟᱹᱧ᱾ ᱥᱩᱥᱤᱞ ᱢᱩᱨᱢᱩ ᱩᱯᱨᱩᱢ ᱛᱤᱧ ᱫᱚ, ᱤᱧ ᱫᱚ ᱜᱩᱨᱩ ᱫᱚ ᱵᱟᱝ ᱠᱟᱹᱱᱟᱹᱧ, ᱪᱮᱞᱟ ᱠᱟᱹᱱᱟᱹᱧ᱾ ᱢᱟ ᱱᱚᱣᱟ ᱫᱤᱥᱚᱢ ᱫᱟᱬᱟᱱ ᱡᱚᱦᱚᱜᱟᱜ ᱞᱟᱠᱪᱟᱨ ᱥᱮᱨᱮᱧ ᱯᱚᱛᱚᱵ ᱠᱷᱚᱱ ᱜᱩᱨᱩ ᱜᱚᱢᱠᱮ ᱯᱤᱞᱪᱩ ᱛᱟᱹᱠᱤᱱᱟᱜ ᱫᱷᱚᱨᱢᱚᱣᱟᱜ ᱡᱟᱦᱟᱸᱭ ᱞᱟᱹᱭ ᱟᱠᱟᱫ, ᱚᱱᱟᱜᱤᱧ ᱢᱮᱱ ᱞᱮᱫ᱾ ᱢᱟ ᱮᱸᱜᱟᱧ ᱠᱚ ᱟᱯᱩᱧ ᱠᱚ ᱧᱮᱞ ᱛᱟᱵᱚᱱ ᱯᱮ, ᱟᱨ ᱱᱚᱣᱟ ᱥᱟᱨᱱᱟ ᱫᱷᱚᱨᱚᱢ ᱥᱟᱨ ᱠᱟᱹᱯᱤ ᱧᱮᱞ ᱛᱟᱵᱚᱱ ᱯᱮ᱾ ᱡᱟᱦᱟᱸ ᱠᱚᱨᱮ ᱮᱛᱚᱢ ᱠᱚ ᱧᱮᱞ ᱞᱮᱱᱠᱷᱟᱱ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱳᱭᱮᱥᱴ ᱵᱮᱝᱜᱚᱞ ᱠᱷᱚᱱᱟᱜ ᱤᱧ ᱢᱮᱱᱮᱫ, ᱛᱮᱦᱮᱧ ᱧᱩᱦᱩᱢ ᱢᱟᱦᱟ ᱨᱮ 1977 ᱥᱟᱞ ᱞᱮᱠᱟᱛᱮ, ᱟᱨ ᱛᱮᱦᱮᱧ ᱫᱚ ᱧᱩᱦᱩᱢ ᱢᱟᱦᱟ ᱠᱟᱱ, 14 ᱠᱟᱱ ᱟᱵᱚ ᱞᱮᱠᱟ ᱛᱮᱫᱚ᱾ ᱢᱟ ᱢᱮᱱᱮᱫ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢᱮᱢ ᱟᱫᱚᱜ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢᱮᱢ ᱟᱫᱚᱜ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱮᱫ, ᱟᱢᱜᱮᱢ ᱧᱮᱞᱮᱫ᱾ ᱟᱢᱜᱮᱢ, ᱟᱢᱜᱮᱢ ᱧᱮᱞᱮᱫ᱾ ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ ᱡᱟᱦᱟᱸᱭ ᱫᱚ ᱵᱟᱭ ᱧᱮᱧᱮᱞ, ᱟᱢᱜᱮ ᱧᱮᱞ ᱢᱮ᱾ ᱢᱟ ᱱᱚᱣᱟ ᱫᱚ ᱟᱵᱚ ᱡᱟᱦᱟᱸ ᱜᱩᱨᱩ ᱜᱚᱢᱠᱮ ᱯᱤᱞᱪᱩ ᱛᱟᱹᱠᱤᱱᱟᱜ ᱠᱟᱛᱷᱟ, ᱫᱷᱚᱨᱢᱚ ᱴᱷᱮᱱ ᱪᱮᱫᱠᱟ ᱫᱷᱚᱨᱢᱚᱣᱟᱜ ᱠᱟᱛᱷᱟ, ᱯᱤᱞᱪᱩ ᱛᱟᱹᱠᱤᱱᱟᱜ ᱠᱟᱛᱷᱟ ᱜᱩᱨᱩ ᱜᱚᱢᱠᱮ ᱪᱮᱫᱠᱟᱭ ᱢᱮᱱ ᱥᱚᱡᱷᱮ ᱟᱠᱟᱫ, ᱱᱚᱣᱟ ᱠᱷᱮᱨᱣᱟᱲ ᱵᱚᱝᱥᱚ ᱟᱵᱚ ᱯᱤᱞᱪᱩ ᱜᱟᱬᱟ ᱱᱚᱣᱟ ᱠᱤᱱ ᱢᱮᱱᱮᱫ᱾ ᱢᱟ ᱚᱞ ᱢᱮᱱᱟᱜ ᱛᱟᱵᱚᱱ, ᱚᱞ ᱫᱚ ᱟᱵᱚᱣᱟᱜ ᱛᱟᱦᱮᱸ ᱠᱟᱱ, ᱥᱮᱫᱟᱭ ᱛᱟᱦᱮᱸ ᱠᱟᱱ ᱚᱞ ᱫᱚ ᱟᱵᱚ ᱵᱤᱫᱩ ᱟᱨ ᱪᱟᱸᱫᱟᱱ ᱴᱷᱮᱱ ᱛᱟᱦᱮᱸ ᱠᱟᱱ᱾ ᱱᱟᱦᱟᱜ ᱟᱵᱚᱨᱮᱱ ᱠᱚ ᱞᱟᱹᱞᱟᱹᱭ ᱠᱟᱱ ᱚᱞ ᱫᱚ ᱵᱟᱭ ᱛᱟᱦᱮᱸ ᱠᱟᱱ, ᱱᱟᱣᱟ ᱥᱤᱨᱡᱚᱱ ᱠᱟᱱ, ᱢᱮᱱᱠᱷᱟᱱ ᱵᱟᱝ, ᱟᱵᱚᱣᱟᱜ ᱚᱞ ᱫᱚ ᱛᱟᱦᱮᱸ ᱠᱟᱱ ᱵᱤᱫᱩ ᱟᱨ ᱪᱟᱸᱫᱟᱱ ᱴᱷᱮᱱ ᱛᱟᱦᱮᱸ ᱠᱟᱱ, ᱢᱮᱱᱠᱷᱟᱱ ᱠᱟᱛᱷᱟ ᱛᱟᱦᱮᱸ ᱠᱟᱱ, ᱨᱚᱲ ᱫᱚᱵᱚᱱ, ᱠᱟᱛᱷᱟ ᱛᱟᱦᱮᱸ ᱠᱟᱱ, ᱚᱞ ᱫᱚᱵᱚᱱ ᱦᱤᱲᱤᱧ ᱞᱮᱫ, ᱢᱮᱱᱠᱷᱟᱱ ᱚᱞ ᱟᱨ ᱨᱚᱲ ᱫᱚ ᱥᱮᱫᱟᱭ ᱨᱮᱭᱟᱜ ᱠᱟᱱ ᱜᱮ᱾ ᱢᱟ ᱤᱧ ᱜᱮ ᱱᱚᱣᱟ ᱠᱚᱧ ᱯᱨᱚᱪᱟᱨᱮᱫ᱾ ᱚᱱᱠᱟᱜᱮ ᱚᱞ ᱫᱚ ᱟᱵᱚᱣᱟᱜ ᱛᱟᱦᱮᱸ ᱠᱟᱱ ᱚᱞ ᱪᱤᱠᱤ ᱩᱱᱠᱤᱱ ᱵᱚᱸᱜᱟ ᱴᱷᱮᱱ, ᱫᱷᱚᱨᱢᱚ ᱨᱮᱱ, ᱫᱷᱚᱨᱢᱚ ᱵᱚᱸᱜᱟ ᱵᱤᱫᱩ ᱪᱟᱸᱫᱟᱱ ᱴᱷᱮᱱ᱾ ᱫᱷᱚᱨᱚᱢ ᱫᱚ ᱟᱵᱚ ᱯᱤᱞᱪᱩ ᱦᱚᱯᱚᱱ, ᱯᱤᱞᱪᱩ ᱜᱟᱬᱟ ᱠᱟᱱᱟ ᱵᱚᱱ, ᱠᱷᱮᱨᱣᱟᱲ ᱵᱚᱝᱥᱚ᱾ ᱟᱵᱚ ᱫᱚ ᱡᱟᱦᱮᱨ ᱵᱚᱸᱜᱟ ᱵᱩᱨᱩ ᱟᱵᱚᱱ ᱵᱚᱸᱜᱟ ᱡᱟᱦᱮᱨ ᱨᱮ ᱥᱟᱨᱛᱮ ᱥᱟᱹᱜᱩᱱ ᱟᱠᱟᱱ ᱫᱷᱚᱨᱚᱢ, ᱥᱟᱨᱛᱮ ᱥᱟᱹᱜᱩᱱ ᱟᱠᱟᱱ ᱫᱷᱚᱨᱚᱢ᱾ ᱚᱱᱟ ᱠᱷᱟᱹᱛᱤᱨ ᱟᱵᱚ ᱫᱚ ᱥᱟᱨᱱᱟ ᱫᱷᱚᱨᱚᱢ᱾ ᱱᱚᱣᱟ ᱜᱮ ᱦᱤᱛ ᱨᱮᱭᱟᱜ ᱠᱟᱛᱷᱟ ᱠᱚᱧ ᱞᱟᱹᱭᱮᱫ ᱢᱟ᱾ ᱮᱸᱜᱟᱧ ᱠᱚ ᱟᱯᱩᱧ ᱠᱚ ᱧᱮᱞ ᱥᱚᱡᱷᱮ ᱛᱟᱵᱚᱱ ᱯᱮ᱾ ᱮᱛᱚᱢ ᱠᱚ ᱧᱮᱞᱮᱧ ᱠᱷᱟᱱ ᱧᱮᱞ ᱥᱚᱡᱷᱮ ᱛᱟᱵᱚᱱ, ᱥᱟᱢᱴᱟᱣ ᱥᱚᱡᱷᱮ ᱛᱟᱵᱚᱱ ᱯᱮ᱾ ᱟᱢᱟᱜ ᱚᱲᱟᱜ, ᱟᱢᱟᱜ ᱫᱩᱣᱟᱹᱨ ᱱᱤᱡᱮ ᱜᱮ ᱧᱮᱞ ᱦᱩᱭᱩᱜ ᱛᱟᱵᱚᱱᱟ, ᱚᱠᱚᱭ ᱦᱚᱸ ᱵᱟᱭ ᱧᱮᱞᱟ, ᱟᱵᱚ ᱜᱮᱵᱚᱱ ᱧᱮᱞᱟ᱾ ᱟᱨ ᱟᱢᱟᱜ ᱡᱟᱹᱛᱤ, ᱟᱢᱟᱜ ᱫᱷᱚᱨᱚᱢ ᱟᱵᱚ ᱛᱮᱜᱮ ᱧᱮᱞ ᱦᱩᱭᱩᱜ ᱛᱟᱵᱚᱱᱟ᱾ ᱢᱟ ᱚᱱᱠᱟᱜᱮ ᱜᱩᱨᱩ ᱜᱚᱢᱠᱮ ᱩᱫᱩᱜ ᱟᱠᱟᱫ ᱯᱤᱞᱪᱩ ᱛᱟᱹᱠᱤᱱᱟᱜ ᱠᱟᱛᱷᱟ, ᱫᱷᱚᱨᱢᱚ ᱥᱟᱶ ᱯᱤᱞᱪᱩ ᱛᱟᱹᱠᱤᱱ ᱪᱮᱫ ᱞᱮᱠᱟ ᱠᱤᱱ ᱜᱟᱯᱟᱞᱢᱟᱨᱟᱣᱮᱱ, ᱚᱱᱟ ᱜᱩᱨᱩ ᱜᱚᱢᱠᱮ ᱡᱚᱛᱚᱢᱟᱜ ᱚᱞ ᱛᱚᱞ ᱛᱮ ᱥᱚᱡᱷᱮ ᱟᱠᱟᱫ ᱵᱚᱱ᱾ ᱚᱱᱟᱜᱮᱧ ᱞᱟᱹᱭ ᱯᱟᱥᱱᱟᱣᱮᱫ ᱳᱭᱮᱥᱴ ᱵᱮᱝᱜᱚᱞ ᱠᱷᱚᱱᱟᱜ, ᱵᱮᱝᱜᱚᱞ ᱯᱚᱱᱚᱛ ᱠᱷᱚᱱ᱾ ᱢᱟ ᱮᱸᱜᱟᱧ ᱠᱚ ᱟᱯᱩᱧ ᱠᱚ, ᱢᱟ ᱩᱭᱦᱟᱹᱨ ᱛᱟᱵᱚᱱ ᱯᱮ, ᱫᱤᱥᱟᱹᱭ ᱛᱟᱵᱚᱱ ᱯᱮ ᱟᱵᱚᱣᱟᱜ᱾ ᱟᱨ ᱚᱱᱟ ᱥᱟᱶᱛᱮᱧ ᱞᱟᱹᱭ ᱠᱟᱜ ᱠᱷᱟᱱ, ᱟᱵᱚᱣᱟᱜ ᱫᱷᱚᱨᱚᱢ ᱜᱨᱚᱱᱛᱷᱚ ᱫᱚ ᱦᱩᱭᱩᱜ ᱠᱟᱱ ᱦᱤᱛᱟᱹᱞ᱾ ᱦᱤᱛᱟᱹᱞ, ᱚᱱᱟ ᱯᱮ ᱦᱟᱹᱴᱤᱧ ᱛᱮ ᱦᱟᱹᱴᱤᱧ ᱟᱠᱟᱱ᱾ ᱦᱤᱛᱟᱹᱞ ᱵᱟᱸᱠᱷᱮᱲ ᱦᱚᱨ ᱥᱮᱨᱮᱧ, ᱦᱤᱛ ᱦᱚᱨ ᱵᱟᱨ᱾ ᱦᱤᱛ ᱛᱮᱫᱚ ᱦᱤᱛᱟᱹᱞ, ᱦᱚ ᱛᱮᱫᱚ ᱦᱚᱨ ᱥᱮᱨᱮᱧ, ᱵᱟ ᱛᱮᱫᱚ ᱵᱟᱸᱠᱷᱮᱲ᱾ ᱢᱟ ᱱᱚᱣᱟ ᱠᱚ ᱪᱟᱨᱪᱟᱭᱮᱫ ᱛᱟᱵᱚᱱᱟᱹᱧ ᱱᱚᱣᱟ ᱵᱮᱝᱜᱚᱞ ᱯᱚᱱᱚᱛ ᱠᱷᱚᱱ᱾ ᱱᱚᱝᱠᱟ ᱡᱟᱹᱥᱛᱤ ᱫᱚ ᱵᱟᱹᱧ ᱞᱟᱹᱭ ᱛᱟᱵᱚᱱᱟ ᱱᱤᱛᱚᱜ ᱫᱚ, ᱠᱷᱟᱴᱚ ᱛᱮᱧ ᱞᱟᱹᱭᱮᱫ, ᱟᱨᱚ ᱱᱚᱝᱠᱟ ᱜᱤᱧ ᱨᱚᱲᱟ᱾ ᱥᱟᱨᱱᱟ ᱫᱷᱚᱨᱚᱢ ᱦᱤᱛ ᱞᱮ, ᱢᱟᱨᱟᱝ ᱵᱩᱨᱩ ᱦᱤᱨᱞᱮ, ᱜᱩᱨᱩ ᱜᱚᱢᱠᱮ ᱦᱤᱛ ᱞᱮ᱾ ᱤᱧ ᱫᱚ ᱦᱤᱛ ᱨᱮᱭᱟᱜ ᱠᱟᱛᱷᱟ ᱜᱤᱧ ᱞᱟᱹᱭᱮᱫ, ᱱᱚᱣᱟ ᱡᱟᱦᱟᱸ ᱢᱟ ᱥᱟᱱᱟᱢ ᱠᱚᱜᱮ ᱪᱤᱨᱜᱟᱹᱞᱚᱜ ᱛᱟᱵᱚᱱ ᱯᱮ᱾ ᱤᱧ ᱜᱮ ᱥᱟᱨᱱᱟ ᱫᱷᱚᱨᱚᱢ, ᱫᱷᱚᱨᱚᱢ ᱜᱩᱨᱩ, ᱤᱧ ᱫᱚ ᱪᱮᱞᱟ ᱠᱟᱹᱱᱟᱹᱧ, ᱜᱩᱨᱩ ᱫᱚ ᱵᱟᱝ ᱠᱟᱹᱱᱟᱹᱧ᱾ ᱟᱨ ᱱᱚᱣᱟ ᱠᱚᱧ ᱞᱟᱹᱭ ᱯᱟᱥᱱᱟᱣᱮᱫ ᱳᱭᱮᱥᱴ ᱵᱮᱝᱜᱚᱞ ᱯᱚᱱᱚᱛ ᱠᱷᱚᱱ᱾ ᱡᱟᱦᱟᱸ ᱩᱰᱟᱹᱝ ᱜᱤᱧ ᱞᱟᱹᱭ ᱯᱟᱥᱱᱟᱣᱮᱫ, ᱢᱟ ᱥᱟᱱᱟᱢ ᱠᱚᱜᱮ ᱮᱸᱜᱟᱧ ᱠᱚ ᱟᱯᱩᱧ ᱠᱚ ᱥᱟᱲᱟ ᱥᱮᱞᱮᱫ ᱡᱚᱦᱟᱨ᱾ ᱢᱟ ᱟᱨᱚ ᱱᱚᱝᱠᱟ ᱜᱤᱧ ᱢᱮᱱᱮᱫ, ᱤᱧ ᱫᱚ ᱫᱷᱚᱨᱚᱢ ᱯᱨᱚᱪᱟᱨ ᱤᱧ ᱫᱷᱩᱨᱟᱹᱣ ᱟᱠᱟᱱ ᱛᱟᱵᱚᱱᱟ᱾ ᱟᱵᱚ ᱮᱴᱟᱜ ᱫᱷᱚᱨᱚᱢ ᱛᱚ ᱵᱟᱵᱚᱱ ᱪᱟᱞᱟᱜ ᱢᱟ, ᱟᱵᱚ ᱥᱟᱨᱱᱟ ᱫᱷᱚᱨᱚᱢ, ᱠᱷᱮᱨᱣᱟᱲ ᱵᱚᱝᱥᱚ ᱥᱟᱨᱱᱟ ᱫᱷᱚᱨᱚᱢ ᱛᱮᱜᱮ ᱵᱚᱱ ᱨᱩᱣᱟᱹᱲ ᱦᱮᱡ ᱠᱚᱜ ᱢᱟ ᱥᱟᱱᱟᱢ ᱠᱚᱜᱮ᱾ ᱢᱟ ᱡᱚᱦᱟᱨ᱾